ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱫᱚ ᱟᱹᱰᱤ ᱨᱟᱹᱥᱠᱟᱹ ᱥᱟᱞᱟᱜ ᱛᱮ ᱟᱹᱰᱤ ᱱᱟᱯᱟᱭ ᱠᱷᱟᱥ ᱠᱷᱚᱵᱚᱨᱤᱧ ᱵᱟᱰᱟᱭ ᱦᱚᱪᱚᱭᱮᱫ ᱵᱚᱱᱟ ᱡᱮ 1K subscriber ᱟᱯᱮ ᱯᱮ ᱯᱩᱨᱟᱹᱣ ᱦᱚᱪᱚ ᱠᱮᱫ ᱠᱚᱣᱟ ᱟᱨ ᱟᱯᱮ ᱤᱧᱨᱮᱱ ᱤᱭᱩᱴᱩᱵᱽ ᱯᱷᱮᱢᱮᱞᱤ ᱢᱮᱢᱵᱟᱨ ᱯᱮ ᱵᱮᱱᱟᱣᱱᱟ 1K᱾ ᱜᱟᱛᱮ ᱠᱚ, ᱡᱟᱦᱟᱸ ᱫᱚ ᱡᱟᱦᱟᱸ ᱞᱮᱠᱟ ᱜᱮ ᱵᱟᱦᱟ ᱠᱟᱨᱟᱢ ᱨᱮ ᱛᱟᱦᱟᱸ ᱨᱮᱛᱟ ᱜᱮ ᱟᱯᱮ ᱥᱟᱢᱟᱝ ᱨᱮ ᱟᱹᱰᱤ ᱨᱟᱹᱥᱠᱟᱹ ᱥᱟᱞᱟᱜ ᱛᱮ ᱢᱤᱫ ᱵᱟᱨ ᱠᱟᱛᱷᱟᱧ ᱵᱟᱰᱟᱭ ᱦᱚᱪᱚᱭᱮᱫ ᱵᱚᱱᱟ᱾ ᱟᱨ ᱱᱚᱣᱟ ᱨᱮᱱᱟᱜ ᱥᱮᱞᱤᱵᱨᱮᱥᱚᱱ ᱦᱩᱭ ᱫᱟᱲᱮᱭᱟᱜᱼᱟ, ᱤᱧᱤᱧ ᱴᱨᱟᱭ ᱛᱟᱵᱚᱱᱟ ᱡᱮ ᱢᱤᱫ ᱫᱤᱱ ᱦᱤᱞᱳᱜ ᱢᱤᱴᱟᱯ ᱭᱟ ᱯᱷᱤᱨ ᱢᱤᱫ ᱫᱤᱱ ᱦᱤᱞᱳᱜ ᱱᱚᱣᱟ ᱥᱮᱞᱤᱵᱨᱮᱥᱚᱱ ᱨᱮᱱᱟᱜ ᱢᱤᱫᱴᱮᱱ ᱢᱤᱴᱤᱝ ᱱᱟᱯᱟᱭ, ᱢᱟᱱᱮ, ᱟᱭ ᱢᱤᱱ, ᱥᱮᱞᱤᱵᱨᱮᱴᱮᱰ ᱛᱟᱦᱮᱱᱟ᱾ ᱳᱠᱮ, ᱛᱚ ᱜᱟᱛᱮ ᱠᱚ, ᱡᱟᱹᱥᱛᱤ ᱵᱟᱝ ᱫᱮᱨᱤ ᱠᱟᱛᱮ ᱛᱮᱦᱮᱧ ᱟᱹᱰᱤ ᱱᱟᱯᱟᱭ ᱟᱨ ᱟᱹᱰᱤ ᱠᱷᱟᱥ ᱠᱷᱚᱵᱚᱨ ᱫᱚ ᱱᱚᱣᱟ ᱠᱟᱱᱟ ᱡᱮ ᱛᱮᱦᱮᱧ, ᱢᱟᱱᱮ, ᱠᱤᱪᱷᱩ ᱫᱤᱱ ᱞᱟᱦᱟ ᱨᱮᱜᱮ, ᱢᱟᱱᱮ, ᱚᱠᱟ ᱦᱤᱞᱳᱜ, ᱞᱟᱹᱭᱫᱟᱹᱧ, ᱢᱟᱱᱮ, ᱛᱤᱱᱟᱹᱜ ᱛᱟᱹᱨᱤᱠᱷ ᱦᱤᱞᱳᱜ ᱛᱟᱦᱮᱸ ᱞᱮᱱᱟ? 26, 25 ᱛᱟᱹᱨᱤᱠᱷ ᱦᱤᱞᱳᱜ᱾ ᱦᱮᱸ, 25 ᱛᱟᱹᱨᱤᱠᱷ ᱦᱤᱞᱳᱜ ᱜᱮ ᱤᱧ ᱢᱤᱫᱴᱮᱡ, ᱢᱟᱱᱮ, ᱢᱤᱭᱩᱡᱤᱠ ᱭᱟᱱᱤ ᱜᱤᱴᱟᱨ ᱤᱧ ᱢᱟᱸᱜᱟᱣ ᱟᱠᱟᱫᱼᱟ᱾ ᱟᱨ ᱚᱱᱟ ᱜᱤᱴᱟᱨ ᱯᱮ ᱧᱮᱞ ᱫᱟᱲᱮᱭᱟᱜᱼᱟ, ᱱᱚᱜᱼᱚᱭ ᱱᱚᱰᱮ ᱟᱸᱠᱟ ᱢᱮᱱᱟᱜᱼᱟ ᱱᱚᱣᱟ ᱜᱤᱴᱟᱨ᱾ ᱟᱨ ᱴᱷᱤᱠ ᱜᱮᱭᱟ, ᱛᱚ ᱩᱱ ᱦᱤᱞᱳᱜ ᱤᱧ ᱢᱟᱸᱜᱟᱣ ᱟᱠᱟᱫᱼᱟ 25 ᱛᱟᱹᱨᱤᱠᱷ ᱦᱤᱞᱳᱜ, ᱟᱨ 25 ᱛᱟᱹᱨᱤᱠᱷ ᱦᱤᱞᱳᱜ ᱜᱮ ᱦᱮᱡ ᱠᱟᱱᱟ᱾ ᱟᱨ 25 ᱛᱟᱹᱨᱤᱠᱷ ᱦᱤᱞᱳᱜ ᱠᱷᱚᱡ ᱜᱮ ᱨᱟᱲᱟ ᱠᱟᱛᱮ ᱤᱧ ᱴᱨᱟᱭ ᱞᱮᱜᱟ ᱠᱮᱫᱟ ᱥᱮᱨᱮᱧ᱾ ᱟᱨ ᱱᱚᱜᱼᱚᱭ ᱛᱮᱦᱮᱧᱟᱜ ᱟᱯᱮ ᱥᱟᱢᱟᱝ ᱨᱤᱧ ᱫᱮᱠᱷᱟᱣ ᱟᱵᱚᱱ ᱠᱟᱱᱟ᱾ ᱛᱚ ᱟᱹᱰᱤ ᱨᱟᱹᱥᱠᱟᱹᱧ ᱟᱹᱭᱠᱟᱹᱣ ᱠᱮᱫᱟ ᱡᱮ ᱡᱟᱦᱟᱸ ᱞᱮᱠᱟ ᱜᱮ ᱟᱥ ᱛᱟᱦᱮᱸ ᱞᱮᱱᱟ, ᱵᱮᱱᱟᱜ ᱛᱟᱵᱚᱱ ᱯᱮ ᱤᱧᱨᱮᱱ ᱤᱭᱩᱴᱩᱵᱽ ᱯᱷᱮᱢᱮᱞᱤ ᱢᱮᱢᱵᱟᱨ᱾ ᱟᱨ ᱟᱹᱰᱤᱜᱟᱱ ᱦᱚᱲ ᱫᱚᱠᱚ ᱥᱟᱯᱳᱨᱴᱮᱫ ᱛᱟᱦᱮᱱᱟ, ᱟᱹᱰᱤᱜᱟᱱ ᱦᱚᱲ ᱫᱚ ᱵᱟᱠᱚ ᱥᱟᱯᱳᱨᱴᱮᱫ ᱠᱟᱱ ᱛᱟᱦᱮᱱᱟ᱾ ᱛᱚ ᱩᱱᱠᱩ ᱦᱚᱲ ᱦᱚᱸᱧ ᱢᱮᱛᱟ ᱠᱚᱣᱟ, ᱵᱚᱭᱦᱟ, ᱡᱚᱛᱚ ᱦᱚᱲ ᱜᱮ ᱟᱵᱚ ᱢᱤᱞᱮ ᱢᱤᱥᱮ ᱵᱚᱱ ᱛᱟᱦᱮᱱᱟ ᱟᱨ ᱱᱚᱝᱠᱟ ᱜᱮᱵᱚᱱ ᱜᱚᱲᱚ ᱡᱚᱱᱚᱜᱼᱟ, ᱛᱟᱠᱤ ᱟᱵᱚᱣᱟᱜ, ᱟᱵᱚ ᱜᱮ, ᱢᱟᱱᱮ, ᱟᱵᱚ ᱥᱟᱱᱛᱟᱲ ᱦᱚᱯᱚᱱ ᱟᱵᱚ ᱡᱚᱛᱚ ᱜᱮᱵᱚᱱ ᱵᱟᱲᱦᱟᱜ ᱢᱟ, ᱞᱟᱦᱟ ᱥᱮᱫ ᱵᱚᱱ ᱪᱟᱞᱟᱜ ᱢᱟ᱾ ᱟᱨ ᱦᱟᱯᱮ ᱠᱤᱪᱷᱩ ᱱᱚᱣᱟ ᱤᱭᱟᱹᱣ ᱠᱟᱱᱟ, ᱢᱟᱱᱮ, ᱛᱷᱚᱲᱟᱧ ᱪᱷᱤᱸᱰᱟᱹᱣ ᱧᱚᱜ ᱮᱫᱟ, ᱛᱟᱠᱤ ᱱᱟᱯᱟᱭ ᱦᱩᱭᱩᱜ ᱢᱟ᱾ ᱟᱨ ᱟᱹᱰᱤ ᱵᱮᱥᱴ ᱤᱧ ᱟᱹᱭᱠᱟᱹᱣᱮᱫ ᱠᱟᱱᱟ᱾ ᱟᱨ ᱪᱮᱫ ᱤᱧ ᱞᱟᱹᱭᱟ, ᱥᱮᱞᱤᱵᱨᱮᱥᱚᱱ ᱦᱩᱭᱩᱜᱼᱟ ᱦᱟᱸᱜ ᱱᱚᱣᱟ ᱵᱟᱠᱷᱨᱟ ᱛᱮ᱾ ᱟᱫᱚ ᱥᱮᱞᱤᱵᱨᱮᱥᱚᱱ ᱦᱩᱭᱩᱜᱼᱟ, ᱚᱱᱟ ᱢᱟᱵᱚᱱ ᱧᱮᱞ ᱧᱟᱢ ᱜᱮᱭᱟ, ᱢᱮᱱᱠᱷᱟᱱ ᱛᱮᱦᱮᱧ ᱪᱮᱫ ᱦᱩᱭᱩᱜ ᱠᱟᱱᱟ, ᱚᱱᱟ ᱧᱮᱞ ᱛᱟᱵᱚᱱ ᱯᱮ ᱱᱤᱛᱚᱜ᱾ ᱦᱮᱸ, ᱛᱚ ᱧᱮᱞ ᱫᱟᱵᱚᱱ ᱱᱤᱛᱚᱜ ᱪᱮᱫ ᱦᱩᱭᱩᱜᱼᱟ᱾ ᱡᱟᱹᱥᱛᱤ ᱜᱷᱟᱹᱲᱤᱡ ᱫᱚ ᱦᱟᱸᱜ ᱵᱟᱹᱧ ᱨᱚᱲᱟ᱾ ᱛᱚ ᱱᱚᱜᱼᱚᱭ ᱯᱮ ᱧᱮᱞᱟ ᱜᱤᱴᱟᱨ, ᱱᱚᱣᱟ ᱜᱤᱴᱟᱨ ᱤᱧ ᱚᱱᱞᱟᱭᱤᱱ ᱛᱮᱧ ᱢᱟᱸᱜᱟᱣ ᱟᱠᱟᱫᱼᱟ ᱮᱢᱟᱡᱚᱱ ᱠᱷᱚᱡ᱾ ᱟᱨ ᱩᱱ ᱦᱤᱞᱳᱜ ᱨᱮᱜᱮᱧ ᱨᱟᱲᱟᱣ ᱟᱠᱟᱫᱼᱟ, ᱚᱱᱟ ᱰᱤᱵᱟᱹ ᱠᱚ ᱦᱟᱱᱛᱮ ᱨᱮᱜᱮ ᱢᱮᱱᱟᱜᱼᱟ᱾ ᱟᱫᱚ ᱟᱥᱚᱞ ᱵᱟᱛ ᱠᱟᱱᱟ ᱡᱮ ᱢᱮᱱᱛᱮ ᱤᱧᱟᱹᱜ ᱢᱚᱱᱮ ᱢᱮᱱᱟᱜᱼᱟ ᱥᱮ ᱥᱤᱝᱜᱤᱝ ᱯᱨᱮᱠᱴᱤᱥ ᱞᱟᱹᱜᱤᱫ᱾ ᱟᱨ ᱠᱷᱟᱥ ᱠᱟᱨ ᱛᱮᱧ ᱞᱟᱹᱭᱟ, ᱡᱟᱦᱟᱸ ᱫᱚ 100, ᱥᱚᱨᱤ, ᱢᱟᱱᱮ ᱡᱟᱦᱟᱸ 1K subscriber ᱦᱩᱭᱩᱜ ᱞᱟᱹᱜᱤᱫ ᱫᱚ ᱥᱚᱵᱥᱮ ᱵᱷᱤᱰᱤᱭᱳ ᱫᱚ ᱚᱱᱟ ᱵᱷᱟᱭᱨᱟᱞ ᱠᱟᱱᱟ, ᱡᱟᱦᱟᱸ ᱫᱚ ᱢᱤᱫ ᱠᱚᱲᱟ ᱵᱟᱨᱭᱟ ᱵᱟᱹᱦᱩ᱾ ᱛᱚ ᱤᱧ ᱢᱟᱱᱮ ᱚᱱᱟ ᱟᱹᱰᱤ ᱟᱸᱴᱤᱧ ᱥᱟᱨᱦᱟᱣ ᱯᱮᱭᱟ ᱡᱚᱛᱚ ᱦᱚᱲ, ᱡᱮ ᱢᱮᱱᱛᱮ ᱚᱱᱟ ᱧᱮᱞ ᱠᱟᱛᱮ ᱤᱧ ᱯᱮ ᱥᱟᱯᱳᱨᱴ ᱠᱟᱫᱤᱧᱟ᱾ ᱟᱫᱚ ᱤᱧᱟᱹᱜ ᱡᱟᱦᱟᱸ ᱤᱪᱪᱷᱟ ᱢᱮᱱᱟᱜᱼᱟ, ᱚᱱᱟ ᱦᱚᱸ ᱧᱮᱞ ᱛᱤᱧ ᱯᱮ᱾ ᱡᱟᱦᱟᱸ ᱡᱮᱨᱚᱠᱚᱢ ᱥᱤᱝᱜᱤᱝ ᱨᱮᱱᱟᱜ ᱤᱪᱪᱷᱟ ᱢᱮᱱᱟᱜᱼᱟ, ᱦᱮᱸ ᱥᱮ, ᱥᱤᱝᱜᱤᱝ ᱨᱮᱱᱟᱜ ᱤᱪᱪᱷᱟ ᱢᱮᱱᱟᱜᱼᱟ, ᱮᱭᱥᱮ ᱛᱮ ᱵᱷᱟᱭᱨᱟᱞ ᱵᱷᱤᱰᱤᱭᱳᱧ ᱵᱮᱱᱟᱣ ᱛᱟᱵᱚᱱ ᱜᱮᱭᱟ᱾ ᱡᱮᱭᱥᱮ ᱠᱤ ᱡᱟᱦᱟᱸ ᱜᱮ ᱟᱵᱚ ᱛᱟᱞᱟᱨᱮ, ᱟᱵᱚ ᱥᱚᱢᱟᱡᱽ ᱨᱮ ᱡᱩᱫᱤ ᱵᱟᱹᱲᱤᱡ ᱦᱩᱭᱩᱜ ᱠᱟᱱᱟ, ᱢᱚᱡᱽ ᱦᱩᱭᱩᱜ ᱠᱟᱱᱟ, ᱛᱚ ᱚᱱᱟ ᱠᱚᱦᱚᱸᱧ ᱫᱮᱠᱷᱟᱣ ᱛᱟᱵᱚᱱ ᱜᱮᱭᱟ᱾ ᱥᱟᱢᱛᱷᱤᱝ ᱢᱳᱴᱤᱵᱷᱮᱥᱚᱱ ᱦᱚᱸᱧ ᱫᱮᱠᱷᱟᱣ ᱛᱟᱵᱚᱱ ᱜᱮᱭᱟ, ᱥᱟᱢᱛᱷᱤᱝ, ᱢᱟᱱᱮ ᱡᱟᱦᱟᱱᱟᱜ ᱜᱮ ᱟᱜᱟᱨ ᱡᱩᱫᱤ ᱜᱮᱭᱟᱱ ᱱᱚᱞᱮᱡᱽ ᱥᱮ ᱚᱱᱠᱟ ᱤᱧ ᱴᱷᱮᱡ ᱤᱭᱟᱹ ᱛᱟᱦᱮᱱᱟ, ᱢᱟᱱᱮ ᱪᱮᱫ ᱠᱚ ᱢᱮᱱᱟ, ᱥᱳᱨᱥ ᱛᱟᱦᱮᱱᱟ, ᱛᱚ ᱟᱯᱮᱧ ᱞᱟᱹᱭ ᱟᱵᱚᱱᱟ᱾ ᱛᱚ ᱴᱷᱤᱠ ᱜᱮᱭᱟ, ᱟᱨ ᱡᱟᱹᱥᱛᱤ ᱵᱟᱹᱧ ᱫᱮᱨᱤᱭᱟ, ᱪᱮᱫᱟᱜ ᱤᱧᱟᱹᱜ ᱦᱚᱸ ᱱᱤᱛᱚᱜ ᱴᱟᱭᱤᱢ ᱦᱩᱭᱩᱜ ᱠᱟᱱᱟ, ᱪᱟᱞᱟᱜ ᱟᱹᱧ ᱤᱧ ᱦᱚᱸ᱾ ᱛᱮᱦᱮᱧ ᱫᱚ ᱫᱷᱟᱱᱵᱟᱫᱽ ᱤᱧ ᱪᱟᱞᱟᱜᱼᱟ᱾ ᱛᱷᱚᱲᱟ ᱚᱸᱰᱮ ᱢᱮᱱᱟᱜ ᱛᱤᱧᱟᱹ, ᱚᱸᱰᱮ ᱠᱟᱹᱢᱤ ᱢᱮᱱᱟᱜᱼᱟ᱾ ᱦᱟᱱᱟ ᱠᱷᱚᱡ ᱤᱭᱟᱹ ᱩᱰᱩᱠ ᱢᱮ ᱢᱤᱫᱴᱟᱝ᱾ ᱚᱱᱟ ᱪᱮᱱ ᱠᱷᱩᱞᱟᱹᱣ ᱢᱮ᱾ ᱦᱳᱭ, ᱦᱳᱭ, ᱦᱳᱭ᱾ ᱚᱸᱰᱮ ᱧᱮᱞ ᱢᱮ ᱚᱱᱟ ᱤᱭᱟᱹ ᱨᱮᱱᱟᱜ᱾ ᱛᱚ 1K subscriber ᱯᱮ ᱯᱩᱨᱟᱹᱣ ᱦᱚᱪᱚ ᱠᱮᱫ ᱠᱚᱣᱟ, ᱚᱱᱟ ᱨᱮᱱᱟᱜ ᱠᱟᱱ ᱜᱮᱭᱟ ᱱᱚᱣᱟ ᱯᱷᱟᱥᱴ ᱥᱮᱞᱤᱵᱨᱤᱴᱤ ᱫᱚ᱾ ᱴᱷᱤᱠ ᱜᱮᱭᱟ, ᱱᱚᱣᱟ ᱫᱚ 1K subscriber, ᱚᱱᱟ ᱤᱭᱟᱹᱛᱮ ᱟᱯᱮᱧ ᱫᱮᱠᱷᱟᱣ ᱟᱵᱚᱱ ᱠᱟᱱᱟ᱾ 1K ᱡᱩᱫᱤ ᱵᱟᱯᱮ ᱦᱩᱭ ᱠᱚᱜᱼᱟ, ᱤᱧ ᱢᱮᱱ ᱞᱮᱫᱟ ᱡᱮ ᱢᱮᱱᱛᱮ 30 ᱛᱟᱹᱨᱤᱠᱷ, 31 ᱛᱟᱹᱨᱤᱠᱷ ᱠᱮ ᱯᱮᱦᱞᱮ ᱨᱮ ᱡᱩᱫᱤ 1K subscriber ᱠᱚ ᱦᱩᱭᱩᱜᱼᱟ, ᱛᱚᱵᱮ ᱱᱟᱯᱟᱭ ᱦᱩᱭᱩᱜᱼᱟ᱾ ᱟᱪᱪᱷᱟ, ᱱᱚᱜᱼᱚᱭ ᱠᱚᱢᱯᱞᱤᱴ ᱮᱱ ᱜᱮᱭᱟ᱾ ᱮ ᱵᱮᱴᱟ, ᱚᱱᱟ ᱦᱟᱱᱟ ᱨᱮ ᱢᱮᱱᱟᱜᱼᱟ, ᱦᱟᱱᱟ᱾ ᱟᱨᱮ, ᱚᱸᱰᱮ ᱦᱮᱸᱫᱮᱭᱟᱜ ᱢᱮᱱᱟᱜᱼᱟ, ᱧᱮᱞ ᱢᱮᱥᱮ ᱦᱟᱸᱜ᱾ ᱚᱸᱰᱮ ᱥᱮᱸᱫᱽᱨᱟᱭ ᱢᱮ ᱦᱟᱸᱜ᱾ ᱧᱟᱢ᱾ ᱫᱮ, ᱫᱮ, ᱫᱮ᱾ ᱫᱮ, ᱫᱮ, ᱨᱟᱠᱟᱵ ᱢᱮ, ᱵᱮᱜᱽ ᱨᱟᱠᱟᱵ ᱢᱮ, ᱫᱮ᱾ ᱦᱮᱸ, ᱵᱮᱜᱽ᱾ ᱵᱟᱡᱟᱣ ᱠᱚᱢᱟ ᱵᱟᱹᱧ ᱵᱟᱲᱟᱭᱟ, ᱟᱫᱚ ᱮᱱᱛᱮ ᱨᱮᱦᱚᱸ ᱵᱟᱡᱟᱣ ᱨᱮᱱᱟᱜ ᱤᱧ ᱪᱮᱥᱴᱟᱭᱮᱫᱟ᱾ ᱦᱮᱸ, ᱴᱷᱤᱠ ᱜᱮᱭᱟ, ᱛᱷᱤᱨ ᱠᱚᱜ ᱢᱮ, ᱦᱮᱸ᱾ ᱵᱟᱡᱟᱣ ᱵᱟᱹᱧ ᱵᱟᱲᱟᱭᱟ, ᱮᱱᱛᱮ ᱨᱮᱦᱚᱸ ᱵᱟᱡᱟᱣ ᱨᱮᱱᱟᱜ ᱤᱧ ᱪᱮᱥᱴᱟᱭᱮᱫᱟ᱾ ᱧᱮᱞ ᱛᱟᱵᱚᱱ ᱯᱮ, ᱵᱞᱮᱠ ᱜᱤᱴᱟᱨ᱾ ᱟᱨ ᱱᱚᱝᱠᱟ ᱜᱮᱵᱚᱱ ᱥᱤᱝᱜᱤᱝ ᱯᱨᱮᱠᱴᱤᱥ ᱵᱚᱱ ᱵᱮᱱᱟᱣ ᱵᱟᱲᱟᱭᱟ᱾ ᱟᱨ ᱪᱮᱥᱴᱟᱭᱟᱵᱚᱱ ᱡᱮᱢᱚᱱ ᱜᱤᱴᱟᱨ ᱵᱟᱡᱟᱣ ᱦᱚᱸ ᱱᱟᱯᱟᱭ ᱛᱮᱵᱚᱱ ᱪᱮᱫ ᱢᱟ᱾ ᱟᱨᱤᱧ ᱪᱮᱫ ᱢᱟ, ᱡᱚᱛᱚ ᱦᱚᱲ ᱜᱮᱵᱚᱱ ᱪᱮᱫ ᱢᱟ, ᱴᱷᱤᱠ ᱜᱮᱭᱟ? ᱟᱨ ᱞᱟᱦᱟ ᱥᱮᱫ ᱵᱚᱱ ᱡᱚᱛᱚ ᱦᱚᱲ ᱜᱮᱵᱚᱱ ᱵᱟᱲᱦᱟᱜ ᱢᱟ, ᱦᱮᱸ ᱥᱮ ᱵᱟᱝ ᱵᱟᱵᱟ? ᱴᱷᱤᱠ ᱤᱧ ᱢᱮᱱᱫᱟ ᱥᱮ? ᱛᱤᱱᱟᱹᱜ ᱢᱤᱱᱤᱴ ᱦᱩᱭᱱᱟ? 6 ᱢᱤᱱᱤᱴ᱾ ᱳᱠᱮ, ᱡᱟᱹᱥᱛᱤ ᱵᱟᱹᱧ ᱫᱮᱨᱤᱭᱟ, ᱥᱴᱟᱨᱴᱮᱫ ᱠᱟᱱ ᱛᱟᱵᱚᱱᱟᱹᱧ᱾ ᱱᱚᱣᱟ ᱫᱷᱟᱹᱨᱛᱤ ᱦᱟᱹᱨᱭᱟᱹᱲ ᱧᱮᱞᱚᱜ ᱠᱟᱱᱟ, ᱱᱚᱣᱟ ᱥᱮᱨᱢᱟ ᱨᱤᱞᱟᱹᱢᱟᱞᱟ ᱧᱮᱞᱚᱜ ᱠᱟᱱᱟ᱾ ᱱᱚᱣᱟ ᱫᱷᱟᱹᱨᱛᱤ ᱦᱟᱹᱨᱭᱟᱹᱲ ᱧᱮᱞᱚᱜ ᱠᱟᱱᱟ, ᱱᱚᱣᱟ ᱥᱮᱨᱢᱟ ᱨᱤᱞᱟᱹᱢᱟᱞᱟ ᱧᱮᱞᱚᱜ ᱠᱟᱱᱟ᱾ ᱟᱢᱟᱜ ᱢᱚᱱ ᱫᱚ ᱵᱚᱭᱦᱟ, ᱟᱢᱟᱜ ᱢᱚᱱ ᱫᱚ ᱵᱚᱭᱦᱟ, ᱥᱮᱨᱢᱟ ᱞᱮᱠᱟ ᱨᱤᱞᱟᱹᱢᱟᱞᱟ ᱫᱚᱦᱚᱭ ᱛᱟᱢ᱾ ᱟᱢ ᱫᱚ ᱵᱚᱭᱦᱟ, ᱟᱢ ᱫᱚ ᱵᱚᱭᱦᱟ, ᱥᱮᱨᱢᱟ ᱞᱮᱠᱟ ᱢᱚᱱᱮ ᱨᱤᱞᱟᱹᱢᱟᱞᱟ ᱫᱚᱦᱚᱭ ᱛᱟᱢ᱾ ᱟᱨ Something is the wrong. Okay, ᱴᱷᱤᱠ ᱜᱮᱭᱟ, ᱛᱚᱵᱮ ᱴᱷᱤᱠ ᱜᱤᱧ ᱥᱮᱨᱮᱧ ᱫᱟ᱾ ᱱᱚᱣᱟ ᱫᱷᱟᱹᱨᱛᱤ ᱨᱤᱞᱟᱹᱢᱟᱞᱟ ᱧᱮᱞᱚᱜ ᱠᱟᱱᱟ, ᱱᱚᱣᱟ ᱥᱮᱨᱢᱟ᱾ ᱦᱟᱣ᱾ ᱵᱟᱝ ᱫᱚ ᱥᱮᱨᱮᱧ ᱤᱧ ᱴᱮᱠᱮᱫ ᱠᱟᱱᱟ, ᱵᱟᱝ ᱫᱚ ᱵᱟᱡᱟᱣ ᱤᱧ ᱴᱮᱠᱮᱫ ᱠᱟᱱᱟ᱾ I am sorry. ᱡᱟ ᱦᱩᱭᱱᱟ ᱦᱩᱭᱱᱟ, ᱥᱮᱨᱮᱧ ᱦᱤᱲᱤᱧ ᱠᱮᱫᱟ᱾ ᱳᱠᱮ, ᱛᱚ ᱳᱠᱮ, ᱯᱷᱟᱭᱱᱟᱞᱤ ᱡᱟᱜᱮ ᱦᱩᱭᱱᱟ, ᱴᱷᱤᱠ ᱜᱮᱭᱟ᱾ ᱛᱚ ᱢᱤᱫᱴᱮᱡ ᱠᱚᱵᱷᱟᱨ ᱥᱚᱝ, ᱳᱠᱮ, ᱠᱚᱵᱷᱟᱨ ᱥᱚᱝ, ᱚᱱᱟ ᱫᱚ ᱢᱟᱱᱮ ᱚᱱᱟ ᱡᱟᱦᱟᱸᱧ ᱴᱨᱮᱱᱤᱝ ᱮᱫ ᱛᱟᱦᱮᱱᱟ ᱥᱮ, ᱱᱚᱣᱟ ᱢᱟᱱᱮ ᱱᱚᱣᱟ ᱫᱷᱟᱹᱨᱛᱤ ᱨᱤᱞᱟᱹᱢᱟᱞᱟ ᱧᱮᱞᱚᱜ ᱠᱟᱱᱟ, ᱥᱮᱨᱢᱟ ᱡᱟᱦᱟᱸ ᱜᱮ ᱧᱮᱞᱚᱜ ᱠᱟᱱ, ᱚᱱᱟ ᱫᱚ ᱢᱤᱫᱴᱮᱡ ᱴᱨᱟᱭ ᱛᱟᱦᱮᱸ ᱞᱮᱱᱟ, try, only try. This song is only try, singing try. Okay, ᱛᱚ ᱡᱟᱦᱟᱸ ᱫᱚ ᱡᱟᱦᱟᱸ ᱞᱮᱠᱟ ᱜᱮ ᱥᱴᱟᱨᱴ ᱮᱫ ᱛᱟᱵᱚᱱᱟᱹᱧ ᱢᱤᱫᱴᱮᱡ ᱠᱚᱵᱷᱟᱨ ᱥᱚᱝ᱾ ᱢᱟᱭᱤᱠ ᱤᱧ ᱥᱩᱨ ᱧᱚᱜ ᱞᱮᱜᱮ᱾ ᱪᱚᱞ᱾ ᱞᱟᱹᱭ ᱢᱮᱥᱮ ᱫᱩᱞᱟᱹᱲ ᱫᱚ ᱪᱮᱫ ᱠᱟᱱᱟ? ᱟᱢᱟᱜ ᱫᱩᱞᱟᱹᱲ ᱛᱮ ᱤᱧ ᱫᱚᱧ ᱠᱚᱝᱠᱟᱭᱮᱱᱟ᱾ ᱟᱨᱮ ᱞᱟᱹᱭ ᱢᱮᱥᱮ ᱫᱩᱞᱟᱹᱲ ᱫᱚ ᱪᱮᱫ ᱠᱟᱱᱟ? ᱟᱢᱟᱜ ᱫᱩᱞᱟᱹᱲ ᱛᱮ ᱤᱧ ᱫᱚᱧ ᱠᱚᱝᱠᱟᱭᱮᱱᱟ᱾ ᱵᱟᱝ ᱫᱚ ᱵᱟᱦᱟ, ᱵᱟᱝ ᱫᱚ ᱡᱟᱹᱱᱩᱢ ᱠᱟᱱᱟ, ᱱᱚᱣᱟ ᱫᱩᱞᱟᱹᱲᱤᱭᱟᱹ ᱠᱚᱣᱟᱜ ᱟᱨ ᱵᱟᱹᱧ ᱵᱟᱰᱟᱭᱟ᱾ ᱪᱮᱫ ᱞᱮᱠᱟ ᱦᱩᱭᱩᱜ ᱠᱟᱱᱟ? ᱴᱷᱤᱠ ᱜᱮ? ᱴᱷᱤᱠ ᱜᱮ ᱛᱚ? ᱩᱱᱠᱩ ᱚᱰᱤᱭᱮᱱᱥ ᱴᱷᱤᱠ ᱜᱮᱠᱚ ᱵᱩᱡᱽ ᱫᱟ ᱛᱚ? ᱢᱟᱡᱟ ᱠᱚ ᱟᱹᱭᱠᱟᱹᱣ ᱫᱟ ᱛᱚ? ᱵᱟᱠᱚ ᱟᱹᱭᱠᱟᱹᱣ ᱫᱟ᱾ ᱵᱟᱲᱟᱭ ᱜᱤᱭᱟᱹᱧ, ᱢᱟᱡᱟ ᱵᱟᱝ ᱟᱹᱭᱠᱟᱹᱜ ᱠᱟᱱᱟ᱾ ᱟᱨᱮ ᱞᱟᱹᱭ ᱢᱮᱥᱮ ᱫᱩᱞᱟᱹᱲ ᱫᱚ ᱪᱮᱫ ᱠᱟᱱᱟ? ᱟᱢᱟᱜ ᱫᱩᱞᱟᱹᱲ ᱛᱮ ᱤᱧ ᱫᱚᱧ ᱠᱚᱝᱠᱟᱭᱮᱱᱟ᱾ ᱟᱨᱮ ᱵᱟᱝ ᱫᱚ ᱵᱟᱦᱟ ᱵᱟᱝ ᱫᱚ ᱫᱩᱞᱟᱹᱲ ᱠᱟᱱᱟ᱾ ᱥᱚᱨᱤ᱾ ᱟᱨᱮ ᱵᱟᱝ ᱫᱚ ᱵᱟᱦᱟ ᱵᱟᱝ ᱫᱚ ᱡᱟᱹᱱᱩᱢ ᱠᱟᱱᱟ ᱱᱚᱣᱟ ᱫᱩᱞᱟᱹᱲᱤᱭᱟᱹ ᱠᱚᱣᱟᱜ᱾ ᱟᱨ ᱵᱟᱹᱧ ᱵᱟᱰᱟᱭᱟ᱾ ᱳᱠᱮ, ᱛᱚ ᱛᱮᱦᱮᱧᱟᱜ ᱫᱚ ᱵᱷᱤᱰᱤᱭᱳ ᱱᱤᱝᱠᱟ ᱜᱮ᱾ ᱟᱭᱢᱟ ᱴᱟᱭᱤᱢ ᱦᱩᱭᱱᱟ ᱟᱨ ᱤᱧ ᱦᱚᱸ ᱱᱤᱛᱚᱜ ᱫᱷᱟᱱᱵᱟᱫᱽ ᱪᱟᱞᱟᱣ ᱦᱩᱭᱩᱜ ᱛᱤᱧᱟᱹ ᱟᱨ ᱚᱸᱰᱮ ᱠᱟᱢ ᱢᱮᱱᱟᱜᱼᱟ᱾ ᱛᱚ ᱴᱷᱤᱠ ᱜᱮᱭᱟ, ᱛᱮᱦᱮᱧ ᱫᱚ ᱱᱤᱱᱟᱹᱜ ᱜᱮ᱾ ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱡᱚᱦᱟᱨ᱾